ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱤᱡ ᱱᱟᱣᱟ ᱵᱞᱚᱜ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱠᱤᱱᱛᱩ ᱱᱚᱛᱮ ᱫᱚ ᱮᱛᱚ ᱨᱮᱭᱟᱲ ᱡᱳᱨ ᱠᱟᱫᱟ, ᱫᱚᱢᱮ ᱨᱮᱭᱟᱲ ᱠᱟᱱᱟ᱾ ᱵᱟᱵᱟ ᱫᱚ ᱱᱮᱜᱼᱮ ᱴᱩᱯᱤᱧ ᱵᱚᱡ ᱟᱠᱟᱫ ᱛᱟᱭᱟ, ᱢᱟᱱᱮ ᱳᱭ ᱛᱤᱱᱟᱹᱜ ᱵᱟᱡᱟᱜ ᱠᱟᱱᱟ? 9:30 ᱜᱟᱱ ᱡᱟᱹᱱᱤᱡ ᱵᱟᱡᱟᱜ ᱠᱟᱱᱟ ᱱᱤᱛᱚᱜ᱾ ᱟᱨ ᱚᱱᱛᱮ ᱢᱟ ᱫᱟᱠᱟᱭ ᱤᱥᱤᱱ ᱞᱮᱫᱟ, ᱤᱧ ᱩᱛᱩᱧ ᱤᱥᱤᱱ ᱠᱮᱫᱟ᱾ ᱩᱛᱩ ᱵᱚᱞᱛᱮ ᱵᱟᱞᱮ ᱩᱛᱩ ᱠᱮᱫᱟ ᱛᱮᱦᱮᱧ ᱫᱚ, ᱟᱹᱞᱩ ᱥᱤᱯᱤ ᱜᱮ᱾ ᱟᱨ ᱦᱟᱹᱠᱩᱧ ᱨᱤᱫ ᱠᱚ ᱞᱟᱹᱜᱤᱫ᱾ ᱟᱨ ᱚᱱᱛᱮ ᱨᱮ ᱵᱟᱵᱟ, ᱟᱡ ᱵᱟᱵᱟ ᱟᱨ ᱵᱟᱵᱟ ᱟᱡ ᱵᱩᱰᱤ ᱠᱤᱱ ᱪᱷᱩᱴᱟᱹᱣ ᱠᱟᱱᱟ ᱠᱷᱚᱲ ᱯᱟᱲᱳᱭ᱾ ᱛᱚ ᱟᱯᱮ ᱦᱚᱸ ᱩᱫᱩᱜ ᱟᱯᱮ ᱞᱟᱹᱜᱤᱫ ᱪᱮᱫ ᱞᱮᱠᱟ ᱠᱤᱱ ᱯᱟᱲᱳᱭᱮᱫᱟ᱾ ᱛᱚ ᱧᱮᱞ ᱯᱮ ᱪᱚᱞᱚ᱾ ᱟᱨ ᱧᱮᱞ ᱯᱮ ᱞᱩᱛᱩᱨ ᱪᱮᱫ ᱞᱮᱠᱟ ᱵᱟᱵᱟᱫ ᱠᱟᱱᱟ᱾ ᱢᱟᱱᱮ ᱫᱤᱱ ᱜᱮ ᱞᱩᱛᱩᱨ ᱫᱚᱧ ᱥᱟᱯᱷᱟᱭ ᱛᱟᱭᱟ, ᱛᱟᱨ ᱢᱚᱫᱽᱫᱷᱮ ᱨᱮᱜᱮ ᱵᱟᱵᱟᱫᱮ᱾ ᱟᱨ ᱱᱚᱜᱼᱚᱭ ᱱᱚᱛᱮ ᱨᱮᱠᱤᱱ ᱯᱟᱲᱳᱭᱮᱫᱟ᱾ ᱟᱨ ᱟᱹᱞᱤᱧ ᱫᱚ ᱫᱮᱨᱤ ᱠᱟᱛᱮ ᱜᱮᱞᱤᱧ ᱵᱮᱨᱮᱫ ᱟᱠᱟᱱᱟ, ᱠᱟᱨᱚᱱ ᱫᱚᱢᱮ ᱨᱮᱭᱟᱲ ᱠᱟᱱᱟ, ᱫᱚᱢᱮ ᱜᱮ᱾ ᱱᱤᱭᱟᱹ ᱨᱮᱭᱟᱲ ᱜᱮ, ᱢᱟᱱᱮ ᱱᱤᱭᱟᱹ ᱦᱚᱭ ᱜᱮ ᱦᱚᱲᱢᱚ ᱨᱮ ᱞᱟᱜᱟᱣ ᱞᱮᱠᱷᱟᱱ ᱢᱟᱸᱫᱟ ᱵᱩᱡᱷᱟᱹᱣ, ᱢᱟᱱᱮ ᱢᱟᱸᱫᱟ ᱢᱟᱸᱫᱟ ᱵᱩᱡᱷᱟᱹᱜ ᱠᱟᱱᱟ᱾ ᱮᱢᱱᱤ ᱛᱮᱜᱮ ᱥᱮ ᱧᱤᱫᱟᱹ ᱵᱮᱲᱟ, ᱢᱟᱱᱮ ᱵᱮᱲᱟ ᱰᱩᱵᱩᱡ ᱞᱮᱱᱠᱷᱟᱱ ᱜᱮ ᱢᱟᱸᱫᱟ ᱢᱟᱸᱫᱟ ᱵᱩᱡᱷᱟᱹᱜ ᱠᱟᱱᱟ, ᱥᱮᱛᱟᱜ ᱵᱮᱲᱟ ᱦᱚᱸ ᱥᱮᱢ ᱚᱱᱠᱟ ᱜᱮ ᱵᱩᱡᱷᱟᱹᱜ ᱠᱟᱱᱟ᱾ ᱳᱭ ᱡᱚᱱᱱᱚ ᱟᱹᱰᱤ ᱛᱟᱲᱟᱛᱟᱲᱤ ᱵᱟᱹᱞᱤᱧ ᱵᱮᱨᱮᱫ ᱠᱟᱱᱟ᱾ ᱟᱨ ᱱᱚᱜᱼᱚᱭ ᱱᱚᱰᱮ ᱵᱟᱵᱟ ᱟᱡ ᱵᱟᱵᱟ ᱟᱨ ᱟᱡ ᱵᱩᱰᱤ ᱠᱤᱱ ᱯᱟᱲᱳᱭᱮᱫᱟ᱾ ᱢᱟᱱᱮ ᱵᱟᱵᱟ ᱟᱡ ᱵᱟᱵᱟ ᱯᱳᱭᱞᱳᱭ ᱯᱟᱲᱳᱭᱮᱫᱟ, ᱯᱳᱭᱞᱳ ᱚᱵᱷᱤᱜᱽᱜᱚᱛᱟ ᱪᱮᱫ ᱞᱮᱠᱟ᱾ ᱢᱟᱱᱮ ᱚᱲᱟᱜ ᱨᱮ ᱛᱟᱦᱮᱸ ᱞᱮᱱᱠᱷᱟᱱ ᱡᱷᱚᱛᱚ ᱠᱤᱪᱷᱩ ᱜᱮ ᱠᱟᱹᱢᱤ ᱥᱮᱬᱟ ᱦᱩᱭᱩᱜᱼᱟ᱾ ᱫᱤᱱ ᱦᱤᱞᱳᱜ ᱫᱚ ᱦᱚᱲ ᱫᱚ ᱵᱟᱭ ᱩᱫᱩᱜ ᱟᱢᱟ ᱟᱨ ᱦᱚᱲ ᱦᱚᱸ ᱵᱟᱭ ᱠᱟᱹᱢᱤᱭᱟᱢᱟ᱾ ᱢᱟᱱᱮ ᱱᱤᱡᱮ ᱱᱤᱡᱮ ᱜᱮ ᱠᱟᱹᱢᱤ ᱦᱩᱭᱩᱜᱼᱟ᱾ ᱟᱨ ᱱᱚᱜᱼᱚᱭ ᱯᱳᱭᱞᱳ ᱵᱟᱨᱮ ᱯᱟᱲᱳᱭᱮᱫᱟ᱾ ᱟᱫᱚ ᱫᱤᱱ ᱠᱮ ᱫᱤᱱ ᱢᱟᱱᱮ ᱵᱟᱭ ᱵᱟᱲᱟᱭ ᱛᱟᱦᱮᱸᱫ, ᱥᱮᱬᱟ ᱵᱚᱞᱛᱮ ᱪᱮᱫ ᱤᱧ ᱞᱟᱹᱭᱟ, ᱧᱮᱞ ᱧᱮᱞ ᱛᱮ ᱦᱚᱭᱛᱳ ᱥᱮᱬᱟᱭᱟ᱾ ᱢᱟᱱᱮ ᱱᱤᱭᱟᱹ ᱫᱷᱟᱣ ᱡᱩᱫᱤ ᱵᱷᱟᱜᱮ ᱴᱷᱤᱠ ᱵᱟᱝ ᱦᱩᱭ ᱞᱮᱱ ᱛᱟᱭᱟ, ᱯᱚᱨᱮᱨ ᱵᱚᱪᱷᱚᱨ ᱵᱷᱟᱜᱮ ᱴᱷᱤᱠ ᱦᱩᱭᱩᱜ ᱛᱟᱭᱟ᱾ ᱟᱨ ᱡᱟᱦᱟᱱ ᱡᱤᱱᱤᱥ ᱛᱚ ᱢᱟᱱᱮ ᱢᱤᱫ ᱫᱷᱟᱣ ᱛᱮᱫᱚ ᱚᱦᱚᱢ ᱥᱮᱬᱟ ᱠᱮᱭᱟ ᱥᱮ, ᱵᱟᱨ ᱯᱮ ᱫᱷᱟᱣ ᱵᱟᱝᱠᱷᱟᱱ ᱫᱚ ᱵᱟᱢ ᱥᱮᱬᱟ ᱫᱟᱲᱮᱭᱟᱜ ᱜᱮᱭᱟ᱾ ᱢᱟᱱᱮ ᱢᱤᱫ ᱵᱟᱨ ᱫᱷᱟᱣ ᱵᱷᱩᱞ ᱵᱟᱝ ᱦᱩᱭ ᱞᱮᱱᱠᱷᱟᱱ ᱫᱚ ᱚᱠᱟᱴᱟᱜ ᱡᱤᱱᱤᱥ ᱦᱚᱸ ᱵᱟᱢ ᱥᱮᱬᱟᱭᱟ᱾ ᱢᱟᱱᱮ ᱱᱚᱜᱼᱚᱭ ᱯᱟᱲᱳᱭᱮ ᱞᱟᱜᱟᱣ ᱠᱟᱱᱟ᱾ ᱪᱮᱫ ᱞᱮᱠᱟᱭ ᱯᱟᱲᱳᱭᱮᱫᱟ᱾ ᱟᱞᱮ ᱫᱚ ᱠᱟᱹᱴᱤᱡ ᱚᱥᱟᱨᱮᱱ ᱛᱟᱞᱮᱭᱟ, ᱵᱟᱠᱷᱟᱱ ᱫᱚ ᱴᱷᱤᱠ ᱜᱮ ᱛᱟᱞᱮᱭᱟ᱾ ᱢᱟᱱᱮ ᱡᱟᱭᱜᱟ ᱠᱟᱹᱴᱤᱡ ᱥᱚᱨᱴ ᱜᱮᱭᱟ, ᱳᱭ ᱡᱚᱱᱱᱚ ᱚᱥᱟᱨ ᱧᱚᱜ ᱮ ᱠᱚᱨᱟᱣ ᱠᱟᱫᱟ, ᱠᱟᱨᱚᱱ ᱵᱮᱥᱤ ᱠᱷᱚᱲ ᱥᱟᱦᱟᱜ ᱢᱟ, ᱢᱟᱱᱮ ᱠᱚᱢ ᱡᱟᱭᱜᱟ ᱨᱮᱜᱮ᱾ ᱟᱨ ᱫᱟᱠᱟ ᱦᱚᱸ ᱟᱹᱣᱨᱤ ᱞᱮ ᱡᱚᱢᱟ᱾ ᱱᱚᱣᱟ ᱯᱟᱲᱳᱭ ᱛᱤᱱ ᱜᱷᱟᱹᱲᱤᱡ ᱠᱤᱱ ᱯᱟᱲᱳᱭᱮᱫᱟ, ᱩᱱᱟᱹᱜ ᱜᱟᱱ ᱯᱟᱲᱳᱭ ᱞᱮᱠᱟᱛᱮ ᱫᱟᱠᱟ ᱞᱮ ᱡᱚᱢᱟ᱾ ᱢᱟᱱᱮ ᱠᱚᱢ ᱠᱚᱢ ᱞᱮ ᱫᱟᱞ ᱦᱚᱨᱟᱭᱮᱫᱟ ᱟᱨ ᱯᱟᱲᱳᱭ ᱦᱚᱨᱟᱭ ᱫᱟᱞᱮ ᱟᱨᱠᱤ᱾ ᱦᱟᱱᱮ ᱧᱤᱫᱟᱹ ᱵᱮᱲᱟ ᱡᱟᱦᱟᱸ ᱦᱩᱲᱩ ᱠᱤᱱ ᱫᱟᱞ ᱠᱟᱫᱟ, ᱚᱱᱟ ᱨᱮᱱᱟᱜ ᱠᱷᱚᱲ ᱠᱟᱱᱟ᱾ ᱮᱠᱷᱚᱱᱳ ᱵᱚᱦᱩ ᱠᱟᱹᱢᱤ ᱵᱟᱹᱠᱤ ᱢᱮᱱᱟᱜ ᱛᱟᱞᱮ ᱜᱮᱭᱟ᱾ ᱢᱟᱱᱮ ᱮᱭ ᱟᱨᱟᱢᱵᱚ ᱟᱠᱟᱱ ᱛᱟᱞᱮᱭᱟ ᱦᱩᱲᱩ ᱫᱟᱞ᱾ ᱟᱨ ᱱᱚᱜᱼᱚᱭ ᱱᱤᱛ ᱫᱚ ᱫᱟᱠᱟ ᱡᱚᱢ ᱫᱩᱲᱩᱵ ᱦᱩᱭ ᱠᱟᱱᱟ, ᱮᱠᱫᱚᱢ ᱪᱷᱟᱫᱽ ᱨᱮ ᱦᱮᱡ ᱦᱩᱭ ᱠᱟᱱᱟ, ᱫᱚᱢᱮ ᱨᱮᱭᱟᱲ ᱠᱟᱱ ᱦᱚᱛᱮᱡ ᱛᱮ᱾ ᱟᱢ ᱛᱮᱜᱮ ᱛᱮᱸᱜᱚᱱ ᱢᱮ, ᱟᱢ ᱛᱮᱜᱮ ᱛᱮᱸᱜᱚᱱ ᱢᱮ᱾ ᱟᱨᱚ ᱦᱟᱞᱟᱝ ᱠᱟᱛᱮ ᱮ ᱡᱚᱢᱟ᱾ ᱮᱭ, ᱟᱨᱦᱚᱸ ᱡᱚᱢ ᱠᱮᱫᱟ᱾ ᱫᱟᱹᱲ ᱢᱮ, ᱫᱟᱹᱲ ᱢᱮ, ᱫᱟᱹᱲ ᱢᱮ᱾ ᱫᱟᱞ ᱢᱤᱭᱟᱹᱧ ᱛᱩᱨ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱤᱴᱟᱹ ᱜᱩᱲᱟᱹᱭ ᱦᱟᱞᱟᱝ ᱠᱟᱫᱟ᱾ ᱟᱨ ᱱᱚᱛᱮ ᱨᱮᱯᱮ ᱧᱮᱞ ᱮᱫᱟ ᱦᱚᱪᱪᱷᱮ ᱵᱟᱵᱟ, ᱟᱡ ᱵᱟᱵᱟ ᱟᱨᱠᱤ, ᱢᱟᱱᱮ ᱦᱳᱲᱳ ᱟᱹᱜᱩ ᱦᱚᱨᱟᱭᱮᱫᱟᱭ ᱟᱨ ᱤᱧ ᱫᱩᱧ ᱡᱟᱸᱜᱮ ᱦᱚᱨᱟᱭᱮᱫᱟ᱾ ᱛᱚ ᱡᱟᱸᱜᱮ ᱦᱚᱨᱟᱭ ᱨᱮᱦᱚᱸ ᱢᱟᱱᱮ ᱰᱷᱮᱨ ᱠᱟᱹᱢᱤᱜ ᱠᱟᱱᱟ, ᱢᱟᱱᱮ ᱢᱟᱴᱷ ᱵᱟᱝ ᱪᱟᱞᱟᱜ ᱠᱟᱱ ᱨᱮᱦᱚᱸᱧ᱾ ᱱᱚᱜᱼᱚᱭ ᱱᱚᱸᱰᱮ ᱟᱹᱜᱩ ᱦᱚᱨᱟᱭᱮᱫᱟ ᱟᱨ ᱤᱧ ᱫᱩᱧ ᱡᱟᱸᱜᱮ ᱦᱚᱨᱟᱭᱮᱫᱟ᱾ ᱠᱷᱟᱱ ᱛᱤᱱ ᱜᱷᱟᱹᱲᱤᱡ ᱟᱹᱜᱩ ᱫᱟᱲᱮᱭᱟᱜ ᱠᱟᱱᱟ, ᱚᱵᱚᱥᱥᱳᱭ 2ᱴᱟ ᱫᱷᱟᱹᱵᱤᱡ ᱫᱚ ᱟᱹᱜᱩ ᱜᱚᱫᱟ᱾ 2ᱴᱟ 2:30 ᱫᱷᱟᱹᱵᱤᱡ ᱟᱹᱜᱩᱭᱟ, ᱫᱤᱭᱮ ᱛᱩᱯᱩ ᱠᱚ ᱦᱩᱭᱩᱜᱼᱟ, ᱵᱟᱠᱷᱟᱱ ᱚᱵᱮᱲᱟᱜ ᱠᱟᱱᱟ, ᱟᱨᱦᱚᱸ ᱢᱟᱸᱫᱟ ᱠᱚ ᱞᱟᱜᱟᱜᱼᱟ᱾ ᱱᱤᱭᱟᱹ ᱥᱚᱢᱚᱭ ᱢᱟᱸᱫᱟ ᱞᱮᱱᱠᱷᱟᱱ ᱟᱨ ᱵᱟᱝ ᱵᱷᱟᱜᱮ ᱞᱟᱹᱜᱤᱫᱚᱜ ᱠᱟᱱᱟ᱾ ᱮᱢᱱᱤ ᱛᱮᱜᱮ ᱢᱟᱸᱫᱟ ᱢᱟᱱᱮ ᱵᱩᱡᱷᱟᱹᱜ ᱠᱟᱱᱟ ᱟᱹᱣᱨᱤ ᱤᱭᱟᱹ ᱨᱮᱜᱮ, ᱟᱨᱦᱚᱸ ᱡᱩᱫᱤ ᱛᱩᱯᱩ ᱠᱟᱛᱮ ᱢᱟᱸᱫᱟ ᱫᱚ ᱟᱨᱦᱚᱸ ᱢᱟᱱᱮ ᱵᱮᱥᱤ ᱠᱷᱚᱛᱤᱠᱚᱨ᱾ ᱠᱷᱮᱞ ᱢᱮᱥᱮ ᱱᱚᱸᱰᱮ ᱜᱮ, ᱦᱮᱸ? ᱟᱨᱚᱢ ᱱᱚᱝᱨᱟᱜᱼᱟ, ᱛᱩᱯᱩ ᱥᱟᱯᱷᱟ ᱠᱟᱜ ᱢᱮ, ᱱᱚᱝᱨᱟ᱾ ᱟᱨ ᱱᱚᱛᱮ ᱨᱮᱫᱚ ᱦᱚᱪᱪᱷᱮ ᱵᱮᱸᱜᱟᱲ ᱡᱚ ᱞᱮᱱ ᱛᱟᱞᱮᱭᱟ ᱢᱤᱫᱴᱮᱱ ᱫᱟᱨᱮ ᱨᱮ, ᱚᱱᱟ ᱜᱚᱫ ᱜᱤᱧ ᱪᱟᱞᱟᱜ ᱠᱟᱱᱟ᱾ ᱢᱟᱱᱮ ᱡᱚ ᱠᱟᱱ ᱛᱟᱞᱮᱭᱟ ᱵᱟᱨᱭᱟ ᱯᱮᱭᱟ, ᱟᱨᱦᱚᱸ ᱵᱟᱦᱟ ᱟᱠᱟᱱ ᱛᱟᱞᱮᱭᱟ᱾ ᱱᱚᱜᱼᱚᱭ ᱦᱚᱸ ᱚᱱᱟᱜᱤᱧ ᱜᱚᱫ ᱞᱟᱹᱜᱤᱫ, ᱢᱟᱱᱮ ᱮᱢᱱᱤ ᱛᱮᱫᱚ ᱵᱟᱹᱧ ᱜᱮᱫ ᱫᱟᱲᱮᱭᱟᱫᱟ, ᱵᱷᱮᱱᱴᱤᱧ ᱤᱫᱤ ᱠᱮᱫ ᱛᱮ ᱫᱤᱭᱮᱧ ᱜᱮᱫ ᱟᱹᱜᱩ ᱠᱮᱫᱟ᱾ ᱱᱚᱜᱼᱚᱭ ᱟᱹᱞᱩ ᱟᱨ ᱵᱮᱸᱜᱟᱲ ᱱᱚᱣᱟ ᱜᱤᱧ ᱩᱛᱩᱭᱟ ᱛᱮᱦᱮᱧ ᱫᱚ᱾ ᱟᱨ ᱦᱚᱪᱪᱷᱮ, ᱟᱨ ᱱᱤᱛᱚᱜ ᱫᱚ ᱪᱷᱟᱫᱽ ᱞᱤᱧ ᱦᱮᱡ ᱟᱠᱟᱱᱟ ᱫᱟᱠᱟ ᱠᱚ ᱡᱚᱢ ᱯᱚᱨᱮ᱾ ᱫᱤᱭᱮ ᱱᱚᱣᱟ ᱪᱮᱫ ᱠᱟᱱᱟ ᱢᱟᱥᱮ ᱞᱟᱹᱭ ᱯᱮ? ᱱᱤᱭᱟᱹ ᱫᱚ ᱵᱟᱵᱟ ᱞᱟᱹᱜᱤᱫ ᱢᱤᱫᱴᱮᱱ ᱡᱤᱱᱤᱥ ᱚᱰᱟᱨ ᱦᱩᱭ ᱞᱮᱱᱟ, ᱚᱱᱟᱜᱮ᱾ ᱱᱤᱭᱟᱹ ᱫᱚ ᱦᱩᱭᱩᱜ ᱠᱟᱱᱟ ᱯᱮᱢᱯᱟᱥ ᱠᱟᱱᱟ᱾ ᱠᱟᱨᱚᱱ ᱫᱚ ᱦᱚᱪᱪᱷᱮ, ᱢᱟᱱᱮ ᱫᱤᱱᱟᱹᱢ ᱜᱮ ᱪᱩᱨᱩᱠ ᱪᱩᱨᱩᱠ ᱠᱤᱨᱤᱧ ᱦᱩᱭᱩᱜ ᱠᱟᱱᱟ ᱟᱨᱠᱤ ᱫᱚᱠᱟᱱ ᱨᱮ ᱢᱤᱫ ᱵᱟᱨ ᱠᱟᱛᱮ᱾ ᱳᱭ ᱡᱚᱱᱱᱚ ᱢᱚᱱᱮ ᱦᱩᱭᱱᱟ ᱵᱚᱲᱚ ᱯᱮᱠᱮᱴ ᱜᱮ ᱠᱤᱨᱤᱧ ᱦᱩᱭᱩᱜᱼᱟ᱾ ᱵᱚᱲᱚ ᱯᱮᱠᱮᱴ ᱤᱧ ᱠᱤᱨᱤᱧ ᱞᱮᱫᱟ ᱟᱹᱰᱤ ᱫᱤᱱ ᱨᱮ, ᱛᱚ ᱚᱱᱟ ᱫᱚ ᱪᱟᱵᱟᱣ ᱟᱠᱟᱱᱟ᱾ ᱟᱨ ᱮᱢᱱᱤ ᱱᱚᱨᱢᱟᱞᱤ ᱜᱮ 100 ᱴᱟᱠᱟ ᱯᱮᱠᱮᱴ ᱠᱤᱨᱤᱧ ᱦᱩᱭᱩᱜ ᱠᱟᱱ ᱛᱟᱦᱮᱸᱫ, ᱚᱱᱟᱨᱮ ᱱᱚᱴᱤ ᱥᱟᱛᱴᱤ ᱵᱮᱥ ᱛᱟᱦᱮᱱ ᱠᱟᱱ ᱛᱟᱦᱮᱸᱫ᱾ ᱱᱤᱭᱟᱹ ᱫᱷᱟᱣ ᱫᱚ ᱟᱡ ᱵᱟᱵᱟᱧ ᱢᱮᱛᱟᱭ ᱠᱟᱱᱟ ᱫᱤᱱ ᱜᱮ ᱞᱟᱜᱟᱜ ᱠᱟᱱᱟ᱾ ᱛᱟᱦᱚᱞᱮ ᱟᱡ ᱦᱚᱸᱭ ᱞᱟᱹᱭᱫᱟ, ᱛᱟᱦᱚᱞᱮ ᱵᱚᱲᱚ ᱯᱮᱠᱮᱴ ᱜᱮ ᱦᱟᱛᱟᱣ ᱵᱷᱟᱜᱮ, ᱮᱢᱱᱤ ᱛᱮᱜᱮ ᱨᱮᱭᱟᱲ ᱨᱮᱫᱚ ᱫᱤᱱ ᱜᱮ ᱦᱚᱨᱚᱜ ᱟᱭ ᱦᱩᱭᱩᱜᱼᱟ᱾ ᱱᱤᱛᱚᱜ ᱨᱮᱭᱟᱲ ᱠᱟᱱᱟ ᱥᱮ, ᱟᱡ ᱫᱚ ᱥᱟᱱᱛᱤ ᱛᱮ ᱵᱟᱭ ᱡᱟᱹᱯᱤᱫ ᱫᱟᱲᱮᱭᱟᱜᱼᱟ᱾ ᱱᱤᱡᱮ ᱦᱚᱸ ᱵᱮᱨᱮᱫ ᱠᱟᱛᱮ ᱯᱟᱞᱴᱟᱣ ᱦᱩᱭᱩᱜᱼᱟ ᱟᱨᱠᱤ, ᱳᱭ ᱡᱚᱱᱱᱚ ᱢᱚᱱᱮ ᱠᱮᱫᱟᱞᱤᱧ ᱵᱚᱲᱚ ᱯᱮᱠᱮᱴ ᱜᱮ ᱛᱟᱦᱚᱞᱮ ᱦᱟᱛᱟᱣ ᱦᱩᱭᱩᱜᱼᱟ᱾ ᱟᱨ ᱚᱱᱞᱟᱭᱤᱱ ᱛᱮᱫᱚ ᱫᱚᱠᱟᱱ ᱠᱷᱚᱱ ᱫᱚ ᱠᱤᱪᱷᱩ ᱫᱚ ᱠᱚᱢᱚᱜ ᱜᱮᱭᱟ, ᱡᱟᱭᱦᱳᱠ ᱛᱟᱭᱦᱳᱠ, ᱢᱟᱱᱮ ᱠᱤᱪᱷᱩ ᱫᱚ ᱠᱚᱢᱚᱜ ᱜᱮᱭᱟ ᱚᱱᱞᱟᱭᱤᱱ ᱛᱮᱫᱚ᱾ ᱳᱭ ᱡᱚᱱᱱᱚ ᱚᱱᱞᱟᱭᱤᱱ ᱛᱮᱜᱮ ᱦᱟᱛᱟᱣ ᱠᱮᱫᱟᱞᱤᱧ᱾ ᱟᱨ ᱱᱚᱣᱟ ᱫᱚ ᱮᱱᱟᱱ ᱦᱮᱡ ᱞᱮᱱᱟ᱾ ᱟᱨ ᱚᱱᱟᱜᱮ ᱯᱮᱠᱮᱴ ᱞᱤᱧ ᱵᱷᱩᱲᱤᱭᱮᱫᱟ, ᱟᱨᱞᱤᱧ ᱧᱮᱞ ᱞᱟᱹᱜᱤᱫ ᱪᱮᱫ ᱞᱮᱠᱟᱱᱟᱜ ᱢᱮᱱᱟᱜᱼᱟ᱾ ᱦᱚᱸᱜᱼᱚ ᱱᱤᱭᱟᱹ ᱰᱟᱭᱯᱟᱨ ᱴᱮᱰᱤ ᱰᱟᱭᱯᱟᱨ ᱠᱟᱱᱟ᱾ ᱟᱨ ᱮᱠᱫᱚᱢ 10 ᱜᱷᱚᱱᱴᱟ ᱪᱟᱞᱟᱜ ᱱᱚᱰᱮ ᱠᱚ ᱚᱞ ᱠᱟᱫᱟ᱾ ᱛᱚ ᱱᱚᱣᱟ ᱫᱚ ᱯᱷᱟᱥᱴ ᱦᱟᱛᱟᱣᱟᱭ ᱦᱩᱭᱩᱜ ᱠᱟᱱᱟ, ᱢᱮᱱᱠᱷᱟᱱ ᱪᱮᱫ ᱞᱮᱠᱟ ᱪᱤᱠᱟᱹᱭᱮᱫᱟᱭ᱾ ᱟᱨ ᱱᱚᱣᱟ ᱫᱚ ᱥᱟᱭᱤᱡᱽ ᱦᱩᱭᱩᱜ ᱠᱟᱱᱟ M ᱠᱟᱱᱟ, 7 ᱠᱷᱚᱱ 12 ᱠᱮᱡᱤ ᱚᱸᱰᱮ ᱢᱮᱱᱟᱜᱼᱟ ᱚᱞ᱾ ᱢᱟᱱᱮ ᱯᱷᱟᱥᱴ ᱴᱟᱭᱤᱢ ᱵᱟᱵᱟ ᱵᱮᱵᱚᱦᱟᱨ ᱦᱩᱭᱩᱜᱼᱟ᱾ ᱟᱢ ᱞᱟᱹᱜᱤᱫ, ᱟᱢ ᱞᱟᱹᱜᱤᱫ, ᱦᱮᱸ ᱵᱟᱝ? ᱟᱨ ᱦᱟᱹᱱᱤ ᱪᱤᱠᱟᱹᱭᱮᱫ ᱛᱤᱧᱟᱹ ᱦᱚᱸᱜᱼᱚ ᱱᱚᱣᱟ᱾ ᱟᱞᱚ, ᱟᱞᱚ ᱡᱚᱴᱮᱫᱮᱢ ᱥᱮ, ᱨᱟᱹᱯᱩᱜᱚᱜ ᱠᱟᱱ ᱥᱮ ᱵᱟᱝ᱾ ᱛᱚ ᱱᱤᱭᱟᱹ ᱫᱷᱟᱣ ᱧᱮᱞ ᱦᱩᱭ ᱞᱮᱱ ᱜᱮ ᱪᱮᱫ ᱞᱮᱠᱟ ᱵᱮᱵᱚᱦᱟᱨ, ᱢᱟᱱᱮ ᱧᱤᱫᱟᱹ ᱵᱮᱲᱟ ᱴᱩᱠᱩ ᱦᱚᱨᱚᱜ ᱟᱭ ᱦᱩᱭᱩᱜᱼᱟ, ᱢᱟᱱᱮ ᱨᱟᱵᱟᱝ ᱠᱟᱱᱟ ᱥᱮ ᱫᱚᱢᱮ᱾ ᱟᱨ ᱱᱚᱜᱼᱚᱭ ᱱᱚᱛᱮ ᱦᱚᱸ ᱵᱟᱵᱟ ᱢᱤᱫᱴᱮᱱ ᱵᱳᱭ ᱦᱟᱛᱟᱣ ᱞᱮᱫᱟᱭ, ᱛᱚ ᱚᱱᱟ ᱦᱚᱸ ᱦᱮᱡ ᱟᱠᱟᱱᱟ, ᱮᱱᱟᱱ ᱵᱟᱹᱞᱤᱧ ᱩᱫᱩᱜ ᱟᱠᱟᱫᱟ, ᱚᱱᱟᱜᱮ ᱱᱤᱛᱚᱜ ᱤᱧ ᱩᱫᱩᱜ ᱮᱫᱟ ᱟᱨᱠᱤ᱾ ᱱᱤᱛᱚᱜ ᱫᱚ ᱧᱤᱫᱟᱹ ᱠᱟᱱᱟ, ᱫᱚᱢᱮ ᱨᱮᱭᱟᱲ ᱠᱟᱱᱟ, ᱪᱟᱫᱚᱨ ᱛᱤᱧ ᱩᱭᱩ ᱠᱟᱱᱟ, ᱧᱮᱞ ᱧᱟᱢᱮᱫ ᱜᱮᱭᱟᱯᱮ᱾ ᱟᱨ ᱦᱟᱹᱱᱤ ᱦᱟᱱᱛᱮ ᱨᱮ ᱵᱟᱵᱟ ᱫᱚᱭ ᱠᱷᱮᱞ ᱠᱟᱱᱟ ᱚᱲᱟᱜ ᱵᱷᱤᱛᱨᱤ ᱨᱮ᱾ ᱟᱨ ᱮᱢᱚᱱ ᱱᱚᱣᱟ ᱠᱚ ᱯᱮᱠᱤᱝ ᱠᱟᱫᱟ, ᱵᱷᱩᱲᱤ ᱦᱚᱸ ᱵᱟᱝ ᱜᱟᱱᱚᱜ ᱠᱟᱱᱟ᱾ ᱫᱚᱢᱮ ᱠᱚ ᱯᱮᱠᱤᱝ ᱠᱮᱫᱟ᱾ ᱟᱨ ᱦᱚᱸᱜᱼᱚ ᱱᱚᱣᱟ ᱡᱟᱦᱟᱸ ᱪᱮᱛᱟᱱ ᱨᱮ ᱢᱚᱞᱟᱴ ᱠᱟᱫᱟ ᱠᱚ ᱵᱟᱝ, ᱚᱱᱟ ᱫᱚ ᱢᱟᱱᱮ ᱢᱚᱴᱟ ᱯᱮᱯᱟᱨ ᱠᱟᱱᱟ ᱟᱨᱠᱤ, ᱢᱚᱴᱟ᱾ ᱵᱟᱝ ᱵᱷᱩᱲᱤ ᱞᱟᱹᱜᱤᱫᱚᱜ ᱠᱟᱱᱟ ᱛᱟᱲᱟᱛᱟᱲᱤ᱾ ᱟᱨ ᱱᱚᱜᱼᱚᱭ ᱟᱹᱰᱤ ᱜᱷᱟᱹᱲᱤᱡ ᱯᱚᱨᱤᱧ ᱠᱷᱩᱞᱟᱹᱣ ᱫᱟᱲᱮᱭᱟᱜ, ᱢᱟᱱᱮ ᱠᱷᱩᱞᱟᱹᱜ ᱠᱟᱱᱟ ᱟᱨᱠᱤ᱾ ᱟᱹᱰᱤ ᱜᱷᱟᱹᱲᱤᱡ ᱤᱧ ᱪᱮᱥᱴᱟᱭᱮᱫᱟ, ᱵᱟᱝ ᱜᱟᱱᱚᱜ ᱠᱟᱱᱟ, ᱦᱟᱱᱛᱮ ᱱᱟᱛᱮ ᱜᱮᱫ ᱵᱟᱲᱟ, ᱩᱢᱩᱠ ᱛᱩᱥᱩᱠ, ᱚᱱᱟ ᱢᱚᱴᱟ ᱯᱮᱯᱟᱨ ᱠᱟᱱᱟ ᱥᱮ, ᱵᱟᱝ ᱠᱷᱩᱞᱟᱹᱣ ᱞᱟᱹᱜᱤᱫᱚᱜ ᱠᱟᱱ ᱛᱟᱦᱮᱸᱫ᱾ ᱟᱨ ᱱᱚᱜᱼᱚᱭ ᱠᱷᱩᱞᱟᱹᱣ ᱠᱤᱫᱟᱹᱧ᱾ ᱟᱨ ᱯᱮ ᱧᱮᱞ ᱮᱫᱟ, ᱱᱚᱣᱟ ᱫᱚ ᱡᱮᱱᱟᱨᱮᱞ ᱱᱚᱞᱮᱡᱽ ᱠᱟᱱᱟ᱾ ᱱᱚᱣᱟ ᱵᱳᱭ ᱜᱮ ᱚᱰᱟᱨ ᱞᱮᱫᱟᱭ ᱟᱡ ᱦᱚᱸ, ᱢᱟᱱᱮ ᱟᱡ ᱦᱚᱸ ᱠᱟᱹᱴᱤᱡ ᱯᱟᱲᱦᱟᱜ ᱠᱟᱱᱟᱭ ᱟᱨᱠᱤ᱾ ᱡᱟᱭᱦᱳᱠ, ᱟᱡ ᱯᱟᱲᱦᱟᱣ ᱞᱟᱹᱜᱤᱫ ᱜᱮ ᱦᱟᱛᱟᱣ ᱠᱟᱣᱱᱤᱡ ᱟᱭ᱾ ᱟᱞᱚᱢ ᱠᱚᱴᱮᱡᱟ, ᱵᱟᱭ ᱞᱟᱜᱟᱣ ᱫᱟᱲᱮᱭᱟᱜ ᱠᱟᱱᱟ, ᱠᱚᱴᱮᱡ ᱫᱟᱭ᱾ ᱠᱟᱨᱮᱱᱴ ᱠᱟᱱᱟ᱾ ᱟᱹᱰᱤ ᱜᱷᱟᱹᱲᱤᱡ ᱪᱮᱥᱴᱟ ᱠᱮᱫᱟᱢ, ᱦᱮᱸ ᱥᱮ? ᱵᱟᱢ ᱫᱟᱲᱮ ᱠᱟᱣᱫᱟ? ᱦᱚᱞᱟ ᱠᱷᱚᱱ ᱪᱮᱥᱴᱟ᱾ ᱚᱱᱟᱨᱮ ᱞᱟᱜᱟᱣ᱾ ᱵᱟᱝ ᱜᱟᱱᱚᱜ ᱠᱟᱱ ᱛᱟᱢᱟ᱾ ᱛᱟᱦᱮᱸ ᱦᱚᱪᱚ᱾ ᱠᱷᱮᱞ ᱡᱤᱱᱤᱥ ᱵᱟᱢ ᱧᱟᱢ ᱮᱫᱟ, ᱦᱮᱸ, ᱦᱟᱱᱟ ᱨᱮᱢ ᱠᱷᱮᱞ ᱮᱫᱟ᱾ ᱚᱠᱟᱨᱮᱢ ᱞᱟᱜᱟᱣ ᱞᱟᱹᱜᱤᱫ? ᱚᱱᱟ ᱨᱮᱢ ᱞᱟᱜᱟᱣ ᱞᱟᱹᱜᱤᱫ? ᱛᱤᱱᱟᱹᱜ ᱠᱤᱪᱷᱩᱢ ᱞᱟᱜᱟᱣᱟ ᱱᱟᱜ ᱠᱷᱟᱱ ᱢᱟᱨᱟᱝ ᱠᱟᱛᱮᱫ ᱦᱟᱯᱮ ᱟᱢ ᱫᱚ᱾ ᱱᱚᱣᱟ ᱨᱮᱢ ᱱᱚᱝᱠᱟᱭᱮᱫᱟ, ᱵᱩᱡᱽ ᱠᱟᱫᱟ ᱡᱮᱢᱚᱱ ᱠᱚᱛᱚ, ᱚᱱᱟ ᱨᱮᱠᱚ ᱞᱟᱜᱟᱣᱟ᱾ ᱪᱮᱥᱴᱟᱭ ᱢᱮ ᱢᱟ᱾ ᱵᱟᱭ ᱜᱟᱱᱚᱜ ᱠᱟᱱᱟ, ᱵᱟᱭ ᱜᱟᱱᱚᱜ ᱠᱟᱱᱟ, ᱨᱟᱹᱜᱤᱜ ᱠᱟᱱᱟᱭ᱾ ᱚᱱᱟ ᱫᱚ ᱵᱟᱝ ᱞᱟᱜᱟᱜᱼᱟ, ᱛᱟᱦᱮᱸ ᱦᱚᱪᱚᱣᱟᱜ ᱢᱮ, ᱛᱟᱦᱮᱸ᱾